ᱜᱟᱛᱮ ᱠᱚ, ᱥᱟᱹᱫᱷᱩ ᱢᱟᱹᱨᱰᱤ ᱛᱟᱹᱠᱤᱱ ᱢᱟ ᱥᱟᱱᱟᱢ ᱧᱮᱧᱮᱞ ᱵᱚᱭᱦᱟ ᱜᱮᱵᱚᱱ ᱪᱤᱱᱦᱟᱹᱣ ᱟᱠᱟᱫ ᱠᱤᱱᱟ᱾ ᱱᱩᱠᱤᱱ ᱫᱚ ᱵᱷᱟᱨᱚᱛ ᱫᱤᱥᱚᱢ ᱨᱤᱱᱤᱡ ᱡᱷᱚᱛᱚ ᱠᱷᱚᱡᱟᱜ ᱢᱟᱨᱟᱝ ᱯᱞᱮᱭᱟᱨ ᱠᱷᱚᱱᱟᱜ ᱢᱤᱫ ᱦᱚᱲ ᱫᱚᱭ ᱦᱩᱭᱩᱜ ᱠᱟᱱᱟᱭ ᱥᱟᱹᱫᱷᱩ ᱢᱟᱹᱨᱰᱤ᱾ ᱢᱤᱫ ᱨᱮᱸᱜᱮᱡ ᱚᱲᱟᱜ ᱨᱤᱱᱤᱡ ᱦᱚᱯᱚᱱ ᱦᱩᱭ ᱠᱟᱛᱮ ᱨᱮᱦᱚᱸ ᱱᱤᱛᱚᱜ ᱟᱡᱟᱜ ᱤᱱᱠᱟᱢ ᱫᱚ 1 ᱞᱟᱠᱷ ᱴᱟᱠᱟ ᱠᱷᱚᱡᱟᱜ ᱦᱚᱸ ᱡᱟᱹᱥᱛᱤ ᱜᱮᱭᱟ᱾ ᱱᱩᱠᱤᱱ ᱯᱞᱮᱭᱟᱨ ᱫᱚ ᱞᱳᱠᱟᱞ ᱯᱷᱩᱴᱵᱚᱞ ᱯᱞᱮᱭᱟᱨ ᱢᱮᱱᱛᱮ ᱦᱚᱸᱵᱚᱱ ᱵᱟᱰᱟᱭ ᱠᱟᱫᱮᱭᱟ᱾ ᱢᱮᱱᱠᱷᱟᱱ ᱜᱟᱛᱮ ᱠᱚ, ᱟᱯᱮ ᱛᱤᱥᱚᱜ ᱵᱟᱰᱟᱭ ᱞᱟᱹᱜᱤᱫ ᱯᱮ ᱪᱮᱥᱴᱟ ᱟᱠᱟᱜᱼᱟ ᱥᱟᱹᱫᱷᱩ ᱢᱟᱹᱨᱰᱤᱭᱟᱜ ᱡᱚᱨᱱᱤ ᱫᱚ ᱚᱠᱟ ᱞᱮᱠᱟ ᱦᱩᱭ ᱞᱮᱱᱟ? ᱥᱟᱹᱫᱷᱩ ᱢᱟᱹᱨᱰᱤ ᱚᱠᱟ ᱠᱞᱟᱵᱽ ᱨᱮ ᱯᱩᱭᱞᱩ ᱯᱷᱩᱴᱵᱚᱞ ᱮ ᱮᱱᱮᱡ ᱞᱮᱜᱼᱟᱭ ᱟᱨ ᱚᱱᱟ ᱫᱚ ᱚᱠᱟᱨᱮ? ᱠᱤᱝ ᱯᱷᱤᱥᱟᱨ ᱴᱤᱢ ᱨᱮᱫᱚ ᱥᱟᱹᱫᱷᱩ ᱢᱟᱹᱨᱰᱤ ᱫᱚ ᱚᱠᱟ ᱥᱮᱨᱢᱟ ᱠᱷᱚᱡᱟᱜ ᱯᱷᱩᱴᱵᱚᱞ ᱮ ᱮᱱᱮᱡ ᱞᱮᱜᱼᱟᱭ ᱟᱨ ᱚᱠᱚᱭᱮ ᱦᱟᱭᱟᱨ ᱞᱮᱫᱮ ᱛᱟᱦᱮᱸᱜ? ᱥᱟᱹᱫᱷᱩ ᱢᱟᱹᱨᱰᱤ ᱨᱤᱱ ᱯᱷᱮᱱ ᱯᱷᱚᱞᱳᱭᱤᱝ ᱫᱚ ᱚᱠᱟ ᱟᱹᱛᱩ ᱨᱮ ᱡᱟᱹᱥᱛᱤ ᱢᱮᱱᱟᱜ ᱠᱚᱣᱟ? ᱛᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱥᱟᱹᱫᱷᱩ ᱢᱟᱹᱨᱰᱤᱭᱟᱜ ᱯᱷᱩᱴᱵᱚᱞ ᱮᱱᱴᱟᱨ ᱡᱟᱨᱱᱤ ᱥᱟᱶᱛᱮ ᱥᱟᱶᱛᱮ ᱩᱱᱤᱭᱟᱜ ᱤᱭᱩᱴᱩᱵᱽ ᱤᱱᱠᱟᱢ ᱟᱨ ᱚᱱᱟ ᱯᱩᱭᱥᱟᱹ ᱛᱮ ᱥᱟᱹᱫᱷᱩ ᱢᱟᱹᱨᱰᱤ ᱫᱚ ᱪᱮᱫ ᱠᱚᱭ ᱮᱪᱤᱵᱷᱢᱮᱱᱴ ᱟᱠᱟᱫᱼᱟ, ᱚᱱᱟ ᱥᱟᱱᱟᱢᱟᱜ ᱱᱚᱣᱟ ᱵᱷᱤᱰᱤᱭᱳ ᱨᱤᱧ ᱵᱟᱲᱟᱭ ᱦᱚᱪᱚ ᱵᱚᱱᱟ᱾ ᱚᱠᱟ ᱠᱞᱚᱵ ᱛᱮ ᱯᱷᱟᱥᱴ ᱵᱤᱱ ᱠᱷᱮᱞ ᱞᱮᱜᱼᱟ? ᱠᱞᱚᱵ ᱢᱟ ᱱᱟᱦᱟᱜ ᱦᱟᱱᱟ ᱤᱭᱟᱹ ᱜᱮ, 73, ᱢᱮᱱᱫᱚ ᱵᱷᱩᱵᱽᱱᱮᱥᱚᱨ᱾ ᱚᱱᱟ ᱠᱞᱚᱵ ᱠᱚᱛᱮ ᱜᱮ ᱱᱟᱦᱟᱜ ᱯᱨᱚᱛᱷᱚᱢ ᱫᱚ ᱱᱟᱦᱟᱜ ᱞᱤᱧ ᱠᱷᱮᱞ ᱟᱠᱟᱫᱼᱟ᱾ ᱟᱨ ᱚᱱᱠᱟ ᱢᱟᱲᱟᱝ ᱠᱚᱫᱚ ᱞᱤᱧ ᱠᱷᱮᱞᱮᱫ ᱜᱮ ᱛᱟᱦᱮᱸᱫ ᱱᱚᱝᱠᱟ ᱟᱹᱛᱩ ᱫᱤᱥᱚᱢ ᱞᱳᱠᱟᱞ ᱴᱩᱨᱱᱟᱢᱮᱱᱴ ᱠᱚᱨᱮ ᱜᱮ᱾ ᱟᱪᱪᱷᱟ᱾ ᱦᱳᱭ᱾ 2016-17 ᱢᱚᱥᱤᱦᱟ ᱨᱮ ᱵᱷᱩᱵᱚᱱᱮᱥᱚᱨ ᱨᱮᱱᱟᱜ 73 ᱠᱞᱚᱵ ᱨᱮᱠᱤᱱ ᱡᱚᱭᱮᱱ ᱞᱮᱫ ᱛᱟᱦᱮᱸᱫ᱾ ᱚᱱᱟ ᱠᱞᱚᱵ ᱨᱮ ᱠᱤᱪᱷᱤ ᱵᱚᱨᱥᱚ ᱛᱟᱦᱮᱸ ᱟᱛᱮᱫ ᱟᱹᱛᱩ ᱫᱤᱥᱚᱢ ᱛᱮᱠᱤᱱ ᱨᱩᱣᱟᱹᱲ ᱦᱮᱡ ᱞᱮᱱᱟ᱾ ᱪᱮᱫᱟᱜ ᱥᱮ ᱵᱟᱝᱟ ᱟᱹᱠᱤᱱᱤᱡ ᱵᱟᱵᱟᱣᱟᱜ ᱦᱚᱲᱢᱚ ᱨᱮ ᱫᱤᱱ ᱜᱮ ᱨᱩᱣᱟᱹᱜ ᱟᱡᱟᱨ ᱠᱷᱟᱹᱛᱤᱨ ᱯᱚᱨᱤᱵᱟᱨ ᱪᱚᱲᱟᱣ ᱠᱤᱱ ᱠᱚᱥᱴᱚᱜ ᱠᱟᱱ ᱛᱟᱦᱮᱸᱫ᱾ ᱠᱤᱝ ᱯᱷᱤᱥᱟᱨ ᱴᱤᱢ ᱛᱮᱫᱚ ᱛᱤᱥ ᱠᱷᱚᱱ ᱵᱤᱱ ᱞᱟᱹᱭ ᱠᱮᱜᱼᱟ ᱱᱟᱜ ᱯᱷᱩᱴᱵᱚᱞ? ᱠᱤᱝ ᱯᱷᱤᱥᱟᱨ ᱴᱤᱢ ᱫᱚ ᱱᱟᱦᱟᱜ 2022 ᱠᱷᱚᱱᱟᱜ᱾ ᱠᱤᱝ ᱯᱷᱤᱥᱟᱨ ᱴᱤᱢ ᱨᱮ ᱱᱟᱯᱟᱭ ᱮᱱᱮᱡ ᱠᱷᱟᱹᱛᱤᱨ ᱳᱰᱤᱥᱟ, ᱡᱷᱟᱲᱠᱷᱚᱸᱰ, ᱵᱮᱝᱜᱚᱞ ᱥᱩᱨ ᱥᱩᱯᱩᱨ ᱟᱹᱛᱩ ᱠᱚᱨᱮ ᱧᱩᱛᱩᱢ ᱠᱤᱱ ᱟᱨᱡᱟᱣ ᱞᱮᱫᱼᱟ᱾ ᱱᱟᱯᱟᱭ ᱮᱱᱮᱡ ᱠᱷᱟᱹᱛᱤᱨ ᱟᱹᱰᱤᱜᱟᱱ ᱴᱩᱨᱱᱟᱢᱮᱱᱴ ᱨᱮ ᱟᱣᱟᱨᱰ ᱦᱚᱸᱠᱤᱱ ᱧᱟᱢ ᱟᱠᱟᱫᱼᱟ᱾ ᱚᱱᱠᱟ ᱜᱮ ᱱᱟᱦᱟᱜ ᱯᱷᱳᱱ ᱱᱚᱢᱵᱚᱨ ᱠᱚ ᱡᱚᱜᱟᱲ ᱵᱟᱲᱟ ᱠᱟᱛᱮᱫ ᱯᱷᱳᱱ ᱟᱹᱫᱤᱧᱟ ᱫᱟᱫᱟ ᱦᱚᱲ ᱜᱮ᱾ ᱟᱫᱚ ᱢᱤᱛᱟᱹᱧ ᱠᱟᱱᱟ, "ᱱᱚᱝᱠᱟ ᱱᱚᱝᱠᱟ, ᱤᱧ ᱦᱚᱸ ᱢᱤᱫᱴᱟᱝ ᱴᱤᱢ ᱛᱤᱧ ᱢᱮᱱᱟᱜᱼᱟ᱾ ᱦᱮᱸ᱾ ᱟᱨ ᱤᱧᱟᱹᱜ ᱴᱤᱢ ᱨᱮᱢ, ᱦᱳᱭ, ᱮᱱᱮᱡ ᱢᱮ", ᱚᱱᱠᱟᱧ ᱠᱟᱱᱟᱭ᱾ ᱦᱳᱭ, ᱦᱳᱭ᱾ ᱯᱷᱮᱱ ᱯᱷᱚᱞᱳᱭᱤᱝ ᱢᱟ ᱢᱮᱱᱟᱜ ᱠᱚᱜᱮᱭᱟ ᱯᱟᱞᱮᱱ ᱜᱚᱴᱟ ᱫᱷᱟᱨᱟ ᱜᱮ᱾ ᱥᱟᱹᱫᱷᱩ ᱢᱟᱹᱨᱰᱤ ᱨᱤᱱ ᱯᱷᱮᱱ ᱯᱷᱚᱞᱳᱭᱤᱝ ᱫᱚ ᱵᱚᱞᱤᱣᱩᱰ ᱥᱮ ᱦᱚᱞᱤᱣᱩᱰ ᱠᱚᱨᱮ ᱠᱷᱚᱡᱟᱜ ᱫᱚ ᱠᱚᱢ ᱫᱚ ᱵᱟᱝ ᱜᱮ᱾ ᱳᱰᱤᱥᱟ ᱦᱩᱭᱮᱱ ᱥᱮ ᱡᱷᱟᱲᱠᱷᱚᱸᱰ ᱦᱩᱭᱮᱱ ᱥᱮ ᱵᱮᱝᱜᱚᱞ ᱠᱚᱨᱮ ᱠᱷᱚᱡᱟᱜ ᱫᱚ ᱥᱟᱹᱫᱷᱩ ᱢᱟᱹᱨᱰᱤ ᱨᱤᱱ ᱯᱷᱮᱱ ᱯᱷᱚᱞᱳᱭᱤᱝ ᱫᱚ ᱡᱟᱹᱥᱛᱤ ᱢᱮᱱᱟᱜ ᱠᱚᱣᱟ ᱥᱟᱨᱡᱚᱢ ᱵᱮᱲᱟ ᱥᱟᱱᱛᱟᱲᱤ ᱯᱟᱨᱜᱟᱱᱟ ᱟᱹᱛᱩ ᱨᱮ᱾ ᱟᱨ ᱚᱱᱟ ᱟᱹᱛᱩ ᱨᱤᱱ ᱯᱷᱮᱱ ᱯᱷᱚᱞᱳᱭᱤᱝ ᱫᱚ ᱥᱟᱹᱫᱷᱩ ᱢᱟᱨᱰᱤ ᱫᱚ ᱟᱭᱢᱟ ᱜᱟᱱ ᱜᱚᱨᱚᱡᱽ ᱫᱩᱞᱟᱹᱲ ᱠᱚ ᱪᱟᱞ ᱟᱫᱮ ᱛᱟᱦᱮᱸᱫ᱾ ᱛᱚ ᱡᱟᱹᱥᱛᱤ ᱠᱷᱚᱱᱟᱜ ᱡᱟᱹᱥᱛᱤ ᱫᱚ ᱥᱟᱨᱡᱚᱢ ᱵᱮᱰᱟ ᱰᱩᱢᱠᱟᱹ, ᱢᱮᱱᱫᱚ ᱥᱟᱱᱛᱟᱞᱤ ᱯᱟᱨᱜᱟᱱᱟ ᱫᱤᱥᱚᱢ, ᱚᱸᱰᱮ ᱟᱹᱰᱤ ᱢᱚᱡᱽ ᱟᱨ ᱟᱹᱰᱤ ᱢᱟᱱᱮ ᱯᱷᱮᱱ ᱯᱷᱚᱞᱳᱭᱤᱝ ᱠᱚ ᱡᱟᱹᱥᱛᱤ ᱢᱮᱱᱟᱜ ᱠᱚᱣᱟ ᱟᱨ ᱟᱹᱰᱤ ᱜᱚᱨᱚᱡᱽ ᱫᱩᱞᱟᱹᱲ ᱥᱟᱯᱳᱨᱴ ᱠᱚ ᱮᱢ ᱪᱟᱞ ᱟᱠᱟᱫ ᱞᱤᱧᱟ᱾ ᱟᱨ ᱥᱮᱱ ᱠᱟᱛᱮᱫ ᱚᱱᱟ ᱫᱤᱥᱚᱢ ᱫᱚ ᱟᱹᱰᱤ ᱠᱩᱥᱤ ᱨᱟᱹᱥᱠᱟᱹᱧ ᱵᱩᱡᱷᱟᱹᱣ ᱠᱟᱜᱼᱟ ᱤᱧ ᱦᱚᱸ᱾ ᱥᱟᱹᱫᱷᱩ ᱢᱟᱨᱰᱤᱭᱟᱜ ᱤᱭᱩᱴᱩᱵᱽ ᱤᱱᱠᱚᱢ ᱛᱮᱫᱚ ᱢᱤᱫᱴᱟᱝ ᱵᱷᱤᱰᱤᱭᱳ ᱨᱮ ᱢᱤᱫᱴᱟᱝ ᱥᱢᱟᱨᱴᱯᱷᱳᱱ ᱮ ᱦᱟᱛᱟᱣ ᱫᱟᱲᱮᱭᱟᱜᱼᱟᱭ ᱟᱨ ᱚᱱᱟ ᱤᱱᱠᱚᱢ ᱯᱩᱭᱥᱟᱹ ᱛᱮᱫᱚ ᱵᱟᱭᱤᱠ ᱟᱨ ᱱᱤᱛ ᱫᱷᱟᱹᱵᱤᱡ ᱛᱮ ᱢᱤᱫᱴᱤᱡ ᱟᱭᱯᱷᱳᱱ ᱮ ᱦᱟᱛᱟᱣ ᱠᱟᱜᱼᱟᱭ᱾ ᱟᱨ ᱞᱚᱵᱚ ᱦᱟᱸᱥᱫᱟ ᱤᱱᱴᱟᱨᱵᱷᱤᱭᱩ ᱵᱷᱤᱰᱤᱭᱳ ᱡᱩᱫᱤ ᱧᱮᱞ ᱥᱟᱱᱟᱭᱮᱫ ᱵᱚᱱᱟ, ᱱᱚᱜᱼᱚᱭ ᱪᱮᱛᱟᱱ ᱨᱮ ᱵᱷᱤᱰᱤᱭᱳ ᱧᱮᱞᱚᱜ ᱠᱟᱱᱟ, ᱚᱱᱟ ᱨᱮ ᱠᱞᱤᱠ ᱛᱟᱵᱚᱱ ᱯᱮ ᱟᱨ ᱰᱷᱮᱨ ᱥᱟᱨᱟ ᱮᱱᱡᱚᱭ ᱛᱟᱵᱚᱱ ᱯᱮ᱾